ᱠᱟᱱᱟ, ᱚᱱᱟ ᱟᱠᱟᱥᱤᱭᱟᱜ ᱫᱚ ᱦᱩᱭᱩᱜ ᱠᱟᱱᱟ ᱠᱚᱱᱚᱠᱟᱜ᱾ ᱛᱚ ᱧᱮᱞ ᱯᱮ ᱚᱠᱚᱭ ᱞᱮ ᱡᱤᱛᱟᱹᱜ ᱠᱟᱱᱟ᱾ ᱵᱟᱨᱮ, ᱩᱱᱟᱹᱜ ᱢᱟᱨᱟᱝ᱾ ᱛᱚ ᱵᱚᱲᱚ ᱫᱟᱱ, ᱢᱟ᱾ ᱠᱩᱱᱤ ᱠᱷᱟᱱᱮ ᱵᱚᱞᱚᱭᱮᱱᱟ, ᱜᱮᱫᱮ ᱦᱩᱭᱩᱜᱼᱟ ᱚᱱᱟ᱾ তুই কাজ করেছিস, যা। হ্যাঁ রে। আমি যাবো। না ভাই, ও তো পাকামো, এখানেও তো শ্যামলি কাটবে। কিন্তু ᱫᱤᱱ ᱢᱚᱡᱽ ᱵᱟᱝ ᱪᱟᱞᱟᱜ ᱠᱟᱱ ᱛᱤᱧᱟᱹ ᱛᱟᱦᱞᱮ᱾ ᱦᱮᱸ, ᱚᱠᱚᱭ ᱢᱮᱫᱦᱟ ᱧᱮᱞ ᱠᱟᱛᱮ? ᱯᱷᱟᱥᱴ ᱚᱠᱚᱭ ᱢᱮᱫᱦᱟ ᱧᱮᱞ ᱠᱟᱛᱮ? ᱚᱠᱚᱭᱟᱜ ᱢᱮᱫᱦᱟ ᱫᱚ ᱵᱟᱝ, ᱚᱱᱟ ᱫᱚ ᱦᱟᱹᱨᱩᱵ ᱤᱧ ᱧᱮᱞ ᱠᱮᱫᱟ, ᱵᱟᱲᱟᱭᱟᱢ? ᱚᱱᱟᱛᱮ᱾ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱞᱚᱜ ᱫᱚ ᱱᱚᱰᱮ ᱠᱷᱚᱱ ᱜᱤᱧ ᱮᱦᱚᱵ ᱮᱫᱟ᱾ ᱡᱚᱛᱚ ᱦᱚᱲ ᱜᱮ ᱤᱧᱟᱹᱜ ᱱᱟᱣᱟ ᱵᱷᱤᱰᱤᱭᱳ ᱨᱮ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱤᱧ ᱫᱚ ᱰᱤᱯᱟᱨᱴᱢᱮᱱᱴ ᱨᱮ ᱢᱤᱱᱟᱹᱧᱟ, ᱰᱤᱯᱟᱨᱴᱢᱮᱱᱴ ᱵᱟᱲᱜᱮ ᱥᱮᱫ ᱨᱮ ᱢᱮᱱᱟᱜ ᱞᱮᱭᱟ᱾ ᱟᱨ ᱟᱞᱮᱭᱟᱜ ᱠᱞᱟᱥ ᱫᱚ ᱛᱮᱦᱮᱧ ᱫᱚ ᱵᱟᱝ ᱦᱩᱭᱩᱜ ᱠᱟᱱᱟ, ᱠᱟᱨᱚᱱ ᱟᱞᱮ ᱯᱷᱟᱥᱴ ᱤᱭᱟᱨ ᱡᱟᱦᱟᱸᱭ ᱠᱚ BA first year, ᱩᱱᱠᱩ ᱠᱚ ᱠᱟᱣᱩᱱᱥᱤᱞᱤᱝ ᱪᱟᱞᱟᱜ ᱠᱟᱱ ᱛᱟᱠᱚᱣᱟ᱾ ᱛᱚ ᱚᱱᱟ ᱦᱚᱛᱮᱡ ᱛᱮ ᱡᱟᱦᱟᱸᱭ ᱜᱚᱢᱠᱮ ᱫᱚ ᱠᱞᱟᱥ ᱛᱟᱦᱮᱸ ᱠᱟᱱᱟ, ᱩᱱᱤ ᱜᱚᱢᱠᱮ ᱫᱚ ᱵᱟᱭ ᱦᱟᱛᱟᱣ ᱛᱟᱞᱮ ᱠᱞᱟᱥ, ᱛᱚ ᱵᱟᱞᱮ ᱞᱟᱹᱭ ᱫᱟᱲᱮᱭᱟᱜ ᱠᱟᱱᱟ ᱠᱞᱟᱥ ᱦᱩᱭᱩᱜ ᱛᱟᱞᱮᱭᱟ ᱥᱮ ᱵᱟᱝ᱾ ᱟᱨ ᱛᱚ ᱱᱤᱛᱚᱜ ᱡᱚᱛᱚ ᱦᱚᱲ ᱡᱟᱹᱨᱩᱲ ᱞᱮ ᱡᱟᱣᱨᱟ ᱟᱠᱟᱱᱟ ᱞᱮ, ᱱᱚᱜᱼᱚᱭ ᱡᱚᱛᱚ ᱦᱚᱲ ᱢᱤᱫᱴᱮᱱ ᱜᱮᱢ ᱞᱮ ᱠᱷᱮᱞᱳᱜ ᱠᱟᱱᱟᱞᱮ᱾ ᱡᱚᱛᱚ ᱠᱚ ᱵᱮᱥᱛᱚ ᱜᱮᱭᱟ, ᱟᱨ ᱤᱧ ᱦᱚᱸ ᱱᱚᱣᱟ ᱠᱷᱮᱞ ᱨᱮ ᱡᱚᱯᱲᱟᱣ ᱫᱚ ᱢᱤᱱᱟᱹᱧᱟ, ᱢᱮᱱᱠᱷᱟᱱ ᱟᱪᱪᱷᱟ, ᱱᱚᱰᱮ ᱫᱚ ᱚᱠᱚᱭ ᱩᱰᱩᱠ ᱠᱮᱫ ᱛᱤᱧᱟᱹ? ᱛᱚ ᱤᱧ ᱠᱷᱮᱞᱳᱜ ᱠᱟᱱᱟ, ᱠᱤᱱᱛᱩ ᱩᱱᱟᱹᱜ ᱦᱚᱲ ᱛᱮᱞᱮ ᱠᱷᱮᱞᱳᱜ ᱠᱟᱱᱟ, ᱛᱚ ᱮᱠᱴᱩ ᱫᱟᱱ ᱠᱟᱹᱴᱤᱡ ᱫᱮᱨᱤᱜ ᱠᱟᱱ ᱛᱟᱞᱮᱭᱟ᱾ ᱟᱨ ᱪᱮᱫ ᱞᱮ ᱠᱷᱮᱞᱳᱜ ᱠᱟᱱᱟ, ᱚᱱᱟ ᱫᱚ ᱤᱧ ᱞᱟᱹᱭ ᱜᱤᱧ ᱞᱟᱡᱟᱜ ᱠᱟᱱᱟ᱾ ᱞᱩᱰᱳ ᱞᱮ ᱠᱷᱮᱞᱳᱜ ᱠᱟᱱᱟᱞᱮ, ᱟᱨ ᱤᱧ ᱫᱚ ᱞᱩᱰᱳ ᱨᱮᱫᱚ ᱥᱚᱵ ᱥᱚᱢᱚᱭ ᱜᱤᱧ ᱦᱟᱨᱟᱜᱼᱟ᱾ ᱟᱨ ᱚᱱᱟ ᱫᱷᱟᱨᱮ ᱩᱱᱤ ᱢᱤᱫ ᱦᱚᱲ ᱮᱠᱞᱟ ᱜᱮ ᱫᱩᱲᱩᱵ ᱢᱮᱱᱟᱭᱟ, ᱟᱨᱚ ᱪᱮᱫ ᱢᱮᱱᱟᱜᱼᱟ ᱩᱱᱟᱹᱜ ᱠᱷᱚᱱ ᱵᱟᱝ ᱪᱮᱫ ᱥᱮ ᱠᱞᱟᱥ ᱨᱮᱱᱟᱜ ᱪᱮᱫ ᱠᱚ ᱞᱟᱹᱭ ᱠᱟᱫᱟ? ᱟᱨ ᱮᱱᱛᱮ ᱢᱤᱫ ᱦᱚᱲ ᱮᱠᱞᱟ ᱜᱮ ᱫᱩᱲᱩᱵ ᱠᱟᱱᱟᱭ, ᱢᱚᱣᱥᱩᱢᱤ᱾ ᱩᱱᱤ ᱮᱠᱞᱟ ᱜᱮ ᱫᱩᱲᱩᱵ ᱠᱟᱱᱟᱭ᱾ ᱟᱨ ᱟᱞᱮ ᱫᱚ ᱱᱚᱰᱮ ᱡᱚᱛᱚ ᱞᱮ ᱡᱩᱢᱴᱷᱩ ᱠᱟᱱᱟᱞᱮ᱾ ᱛᱚ ᱴᱷᱤᱠ ᱜᱮᱭᱟ, ᱱᱚᱣᱟ ᱠᱷᱮᱞ ᱢᱩᱪᱟᱹᱫ ᱦᱟᱹᱵᱤᱡ ᱧᱮᱞ ᱯᱮ ᱚᱠᱚᱭ ᱞᱮ ᱡᱤᱛᱟᱹᱜ ᱠᱟᱱᱟᱞᱮ᱾ ᱠᱟᱨᱚᱱ ᱤᱧᱟᱹᱜ ᱠᱚᱯᱟᱞ ᱨᱮᱫᱚ ᱡᱤᱛᱟᱹᱣ ᱵᱟᱹᱱᱩᱜᱼᱟ, ᱡᱚᱠᱷᱚᱱ ᱟᱞᱮ ᱠᱚᱱᱚᱠ ᱛᱟᱞᱮ ᱞᱮ ᱠᱷᱮᱞᱳᱜ ᱟᱞᱮ, ᱤᱧ ᱠᱷᱟᱹᱞᱤᱧ ᱦᱟᱨᱟᱜᱼᱟ᱾ ᱮᱴᱟᱜ ᱫᱚ ᱵᱟᱝ, ᱞᱩᱰᱳ ᱨᱮᱫᱚ ᱤᱧ ᱫᱚ ᱠᱷᱟᱹᱞᱤᱧ ᱦᱟᱨᱟᱜᱼᱟ, ᱠᱟᱨᱚᱱ ᱤᱧ ᱫᱚ ᱞᱩᱰᱳ ᱠᱷᱮᱞ ᱠᱟᱹᱴᱤᱡ ᱵᱟᱹᱧ ᱵᱟᱲᱟᱭᱟ᱾ ᱵᱟᱲᱟᱭ ᱫᱚᱧ ᱵᱟᱲᱟᱭᱟ ᱪᱮᱫ ᱠᱚ ᱠᱷᱮᱞᱟ ᱵᱟᱠᱚ ᱠᱷᱮᱞᱟ, ᱠᱤᱱᱛᱩ ᱵᱟᱹᱧ ᱵᱟᱲᱟᱭᱟ ᱪᱮᱫᱟᱜ ᱪᱚ ᱤᱧᱟᱹᱜ ᱫᱟᱱ ᱜᱮ ᱵᱟᱝ ᱧᱮᱞᱚᱜᱼᱟ, ᱠᱷᱟᱹᱞᱤᱧ ᱦᱟᱨᱟᱜᱼᱟ᱾ ᱛᱚ ᱡᱟᱜᱮ, ᱪᱚᱞᱚ ᱧᱮᱞ ᱯᱮ ᱚᱠᱚᱭ ᱞᱮ ᱦᱟᱨᱟᱜ ᱠᱟᱱᱟ, ᱚᱠᱚᱭ ᱞᱮ ᱡᱤᱛᱟᱹᱜ ᱠᱟᱱᱟ᱾ ᱱᱚᱣᱟ ᱫᱚ ᱤᱧᱟᱹᱜ ᱠᱟᱱᱟ᱾ 5 ᱧᱮᱞ ᱢᱮ ᱢᱟ᱾ 3᱾ ᱵᱟᱦ᱾ ᱩᱱᱤ ᱥᱟᱥᱟᱝ ᱤᱡ ᱫᱚ ᱤᱧ ᱨᱮᱱ ᱠᱟᱱᱟᱭ, ᱛᱟᱨᱯᱚᱨᱮ ᱚᱱᱟ ᱫᱷᱟᱨᱮ ᱨᱤᱱᱤᱡ ᱵᱮᱜᱩᱱᱤ ᱫᱚ ᱠᱚᱱᱤᱠᱟ, ᱟᱨᱟᱜ ᱤᱡ ᱫᱚ ᱡᱤᱨᱤ ᱦᱤᱨᱤ᱾ ᱟᱨ ᱢᱤᱫ᱾ ᱛᱟᱨᱯᱚᱨ ᱦᱟᱱᱟ ᱥᱚᱵᱩᱡᱟᱜ ᱫᱚ ᱥᱮᱢᱚᱞᱤ, ᱟᱨ ᱦᱟᱱᱟ ᱫᱚ ᱪᱮᱫ ᱠᱟᱱᱟ? ᱚᱨᱮᱧᱡᱽ᱾ ᱦᱮᱸ, ᱚᱨᱮᱧᱡᱽ᱾ ᱚᱱᱟ ᱫᱚ ᱦᱩᱭᱩᱜ ᱠᱟᱱᱟ ᱚᱱᱤᱱᱫᱤᱛᱟ ᱫᱤᱭᱟᱜ, ᱟᱨ ᱱᱚᱣᱟ ᱫᱷᱟᱨᱮ ᱫᱚ ᱦᱩᱭᱩᱜ ᱠᱟᱱᱟ, ᱚᱱᱟ ᱟᱠᱟᱥᱤᱭᱟᱜ ᱫᱚ ᱦᱩᱭᱩᱜ ᱠᱟᱱᱟ ᱠᱚᱱᱚᱠᱟᱜ᱾ ᱛᱚ ᱧᱮᱞ ᱯᱮ ᱚᱠᱚᱭ ᱞᱮ ᱡᱤᱛᱟᱹᱜ ᱠᱟᱱᱟᱞᱮ᱾ ᱦᱟᱯᱮ ᱤᱧᱟᱹᱜ ᱫᱟᱜ ᱧᱩᱨᱩ ᱠᱟᱱ ᱛᱤᱧᱟᱹ᱾ ᱵᱟᱦ, ᱵᱟᱦ ᱨᱮ, ᱩᱱᱟᱹᱜ ᱢᱟᱨᱟᱝ᱾ ᱛᱚ ᱵᱚᱲᱚ ᱫᱟᱱ, ᱢᱟ᱾ ᱫᱚᱢᱮ ᱞᱟᱹᱴᱩ ᱞᱟᱹᱴᱩ ᱫᱟᱱ ᱛᱟᱦᱮᱸ᱾ ᱟᱢᱟᱜ ᱧᱩᱨᱮᱱ ᱛᱟᱢ ᱛᱮ ᱱᱤᱛᱚᱜ ᱫᱚ ᱟᱢ ᱦᱚᱸ᱾ ᱟᱨ ᱚᱠᱟ ᱫᱚ ᱥᱟᱨᱮᱡ ᱢᱮᱱᱟᱜ ᱯᱮᱭᱟ, ᱫᱟᱹᱲ ᱯᱮ, ᱵᱟᱠᱷᱟᱱ ᱱᱚᱜᱼᱚᱭ ᱫᱟᱹᱲ ᱠᱷᱟᱡ ᱫᱚ ᱪᱟᱵᱟ ᱠᱟᱜ ᱯᱮᱭᱟᱭ᱾ ᱢᱚᱡᱟ ᱵᱟᱝ ᱵᱩᱡᱷᱟᱹᱜᱼᱟ᱾ ᱤᱧ ᱫᱚ ᱡᱚᱢ ᱚᱱᱟ ᱥᱚᱯᱱᱚᱢ ᱧᱮᱞᱮᱫᱼᱟ ᱥᱮ ᱪᱮᱫ? ᱵᱟᱝ, ᱤᱧ ᱪᱤᱱᱛᱟᱹᱭ ᱫᱟᱹᱧ, ᱤᱧ ᱪᱮᱫ ᱤᱧ ᱪᱤᱠᱟᱹᱭᱟ? ᱤᱧ ᱚᱱᱟ ᱚᱠᱚᱭ ᱴᱷᱮᱱ ᱪᱟᱞᱟᱜᱼᱟ? ᱛᱟᱞᱟ ᱵᱚᱞᱚᱱ ᱢᱮ, ᱟᱞᱮ ᱫᱚ ᱢᱮᱱᱟᱜ ᱞᱮᱭᱟ ᱚᱸᱰᱮ᱾ ᱩᱱᱤ ᱫᱚ ᱴᱷᱤᱠ ᱜᱮ, ᱟᱯᱮ ᱴᱷᱮᱱ ᱜᱮᱫ ᱦᱚᱪᱚ, ᱩᱱᱤ ᱫᱚ ᱴᱷᱤᱠ ᱫᱚ ᱵᱟᱹᱧ ᱜᱮᱫ ᱦᱚᱪᱚ᱾ ᱟᱫᱚ ᱤᱧ ᱫᱚ ᱠᱷᱟᱛᱟᱨᱱᱟᱠ, ᱤᱧ ᱪᱟᱞᱟᱜ, ᱤᱧ ᱪᱟᱞᱟᱜ᱾ ᱪᱩᱯ ᱥᱟᱭᱤᱰ ᱯᱞᱤᱡ᱾ ᱠᱷᱟᱛᱟᱨᱱᱟᱠ᱾ ᱮᱢᱚᱱ ᱫᱟᱜ ᱧᱩᱨᱩᱜ ᱠᱟᱱ ᱛᱟᱞᱮᱭᱟ, ᱛᱟᱭᱱᱚᱢ ᱨᱮ ᱯᱮᱪᱷᱚᱱ ᱨᱮ ᱞᱟᱜᱟᱣ ᱵᱷᱩᱞ ᱵᱟᱝ ᱵᱷᱩᱞ, ᱢᱤᱫᱴᱮᱱ ᱪᱟᱹᱞᱩᱧ ᱥᱮᱱ ᱞᱮᱱᱟ, ᱟᱨ ᱢᱤᱫᱴᱮᱱ ᱪᱟᱹᱞᱩᱭᱮᱱ ᱛᱤᱧᱟ᱾ ᱴᱟᱪ ᱠᱷᱟᱹᱛᱤᱨ ᱛᱮ᱾ ᱦᱮᱸ, ᱦᱮᱸ, ᱱᱚᱣᱟ ᱜᱮ ᱥᱠᱨᱤᱱ ᱴᱟᱪ ᱨᱮᱱᱟᱜ ᱫᱚ ᱯᱨᱚᱵᱞᱮᱢ᱾ ᱤᱧ ᱚᱲᱟᱜ ᱠᱷᱚᱱᱟᱜ ᱩᱰᱩᱠᱚᱜ ᱢᱮ, ᱩᱱᱤ ᱫᱚ ᱫᱤ᱾ ᱠᱟᱹᱴᱤᱡ ᱠᱟᱹᱴᱤᱡ ᱵᱟᱝ ᱛᱟᱦᱮᱸ ᱞᱟᱜᱟᱜ ᱠᱟᱹᱢᱤ ᱚᱲᱟᱜ ᱨᱮᱫᱚ᱾ ᱩᱰᱩᱠ ᱞᱮᱱ ᱚᱲᱟᱜ ᱯᱷᱟᱸᱠᱟ ᱠᱟᱫᱟ ᱨᱮ᱾ ᱠᱟᱢ, ᱠᱟᱢ᱾ ᱩᱱᱤ ᱫᱚ ᱚᱲᱟᱜ ᱯᱷᱟᱸᱠᱟ ᱠᱟᱫᱟ, ᱪᱟᱞᱟᱜ ᱦᱩᱭᱩᱜᱼᱟ᱾ ᱢᱟ ᱦᱤᱡᱩᱜ ᱢᱮ ᱥᱟᱱᱟ ᱢᱤᱫᱴᱮᱱ᱾ ᱟᱡᱟ, ᱟᱡᱟ, ᱟᱡᱟ ᱢᱮᱨᱮ ᱢᱟ ᱛᱟᱲᱟᱛᱟᱲᱤ, ᱤᱧ ᱫᱚ ᱪᱟᱨᱤᱧ ᱧᱩᱨᱩᱭᱟ ᱟᱨᱤᱧ ᱜᱮᱫᱮ ᱜᱮᱭᱟ᱾ বাহ, যেমন বলা তেমন কাজ। যেমন কথা তেমন কাজ। য়েস। ᱚᱱᱠᱟ ᱡᱚᱠᱷᱚᱡ ᱜᱤᱧ ᱞᱟᱹᱭᱟ ᱪᱟᱨ ᱧᱩᱨᱩ, ᱩᱱᱜᱮ ᱪᱟᱨ ᱧᱩᱨᱩ᱾ ᱳᱭ, ᱡᱤᱨᱤ ᱦᱤᱨᱤ ᱫᱚ ᱱᱤᱛᱚᱜ ᱫᱚ ᱡᱚᱛᱚ ᱠᱚ ᱜᱮᱫ ᱠᱟᱛᱮ ᱠᱚ ᱵᱚᱞᱚ ᱪᱟᱵᱟ ᱟᱠᱟᱫᱮᱭᱟ ᱡᱚᱛᱚ ᱜᱩᱴᱤ᱾ ᱚᱠᱟᱴᱟᱜ ᱠᱟᱞᱟᱨ ᱠᱟᱱᱟ? ᱯᱩᱱᱭᱟᱹ ᱜᱩᱴᱤ ᱜᱮ, ᱚᱱᱟ ᱨᱮᱰ ᱠᱟᱞᱟᱨ᱾ ᱜᱩᱴᱤ ᱠᱚ ᱵᱚᱞᱚ ᱟᱠᱟᱱᱟ, ᱢᱟᱱᱮ ᱢᱤᱫᱴᱟᱝ ᱜᱩᱴᱤ ᱫᱚ ᱯᱟᱠᱟ ᱨᱮ ᱵᱚᱞᱚ ᱟᱠᱟᱱ ᱛᱤᱧᱟᱹ ᱵᱟᱵᱟ, ᱟᱨ ᱢᱤᱫᱴᱟᱝ ᱜᱩᱴᱤ ᱫᱚ ᱠᱟᱪᱟ ᱨᱮᱜᱮ ᱢᱮᱱᱟᱭᱟ᱾ ᱤᱜᱩ ᱪᱷᱚ ᱧᱩᱨᱩ ᱠᱟᱱ ᱛᱤᱧᱟᱹ, ᱱᱟ, ᱫᱮᱱ, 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 ᱪᱚᱯᱮ, ᱪᱚᱯᱮ᱾ ᱟᱫᱚ ᱫᱟᱜ ᱦᱚᱸ ᱥᱮᱨᱚᱠᱚᱢ ᱵᱟᱝ ᱧᱩᱨᱩᱜ ᱠᱟᱱ ᱛᱤᱧᱟᱹ ᱛᱮᱦᱮᱧ ᱫᱚ᱾ ᱟᱡᱮ ᱵᱟᱡᱮ ᱫᱟᱜ ᱯᱚᱲᱪᱷᱮ᱾ ᱧᱮᱞ ᱠᱚ ᱯᱟᱠᱟᱭᱮᱱᱟᱹᱧ᱾ ᱢᱤᱫᱴᱟᱝ ᱜᱩᱴᱤ ᱫᱚ ᱚᱞᱨᱮᱰᱤ ᱛᱟᱞᱟ ᱚᱲᱟᱜ ᱨᱮ ᱵᱚᱞᱚ ᱟᱠᱟᱱᱟ, ᱟᱨ ᱢᱤᱫᱴᱟᱝ ᱜᱩᱴᱤ ᱫᱚ ᱫᱩᱭ ᱧᱩᱨᱩ ᱠᱟᱱ ᱥᱮ ᱵᱚᱞᱚᱱ ᱛᱤᱧᱟᱹ, ᱟᱨ ᱢᱤᱫᱴᱟᱝ ᱜᱩᱴᱤ ᱫᱚ ᱚᱱᱮ ᱢᱤᱫᱴᱟᱝ ᱜᱩᱴᱤ ᱦᱟᱱᱟ ᱱᱚᱛᱮ ᱨᱮ ᱢᱮᱱᱟᱜ ᱠᱤᱱ ᱛᱤᱧᱟᱹ᱾ ᱢᱤᱫᱴᱟᱝ ᱜᱩᱴᱤ ᱫᱚ ᱚᱠᱟᱨᱮ ᱪᱚ ᱢᱮᱱᱟᱭ ᱛᱤᱧᱟᱹ, ᱵᱟᱹᱧ ᱵᱟᱲᱟᱭᱟ᱾ ᱜᱩᱴᱤ ᱫᱚᱱ ᱛᱤᱧᱟᱹ᱾ ᱧᱩᱨᱩᱭᱮᱱ ᱛᱟᱭᱟ᱾ ᱟᱠᱟᱥᱵᱟᱱᱤ᱾ ᱢᱟ ᱫᱮᱭᱟ ᱯᱮᱭᱟ, ᱥᱩᱵᱷᱚ ᱥᱟᱛᱷᱤ᱾ ᱟᱠᱟᱥᱵᱟᱱᱤ ᱠᱳᱞᱠᱟᱛᱟ, ᱥᱩᱵᱷᱚ ᱥᱟᱛᱷᱤ ᱵᱟᱱᱟ ᱦᱚᱲ ᱴᱤᱢ᱾ ᱪᱟᱨᱱᱟ ᱧᱩᱨᱩ ᱠᱟᱱ ᱛᱤᱧ, ᱚᱠᱚᱭ ᱴᱷᱮᱱ ᱪᱟᱞᱟᱜ ᱦᱩᱭᱩᱜᱼᱟ? ᱧᱮᱞ ᱢᱮ, ᱚᱠᱟ ᱥᱮᱫ ᱢᱮᱫ ᱞᱩᱛᱩᱨ ᱧᱮᱞᱚᱜ ᱠᱟᱱ ᱛᱟᱢᱟ᱾ ᱧᱮᱞ ᱮᱱ ᱛᱤᱧᱟᱹ, ᱧᱮᱞ ᱮᱱ ᱛᱤᱧᱟᱹ᱾ ᱞᱟᱸᱜᱟ ᱪᱟᱵᱟᱭᱮᱱᱟ᱾ ᱩᱱᱟᱹᱜ ᱮᱢ ᱞᱟᱸᱜᱟ ᱪᱟᱵᱟᱭᱮᱱᱟ᱾ ᱤᱧ ᱦᱚᱸ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟ, ᱞᱟᱸᱜᱟ ᱪᱟᱵᱟᱭᱮᱱᱟ᱾ ᱟᱹᱰᱤ ᱠᱤᱭᱩᱴ ᱠᱤᱱᱛᱩ ᱧᱮᱞᱚᱜ ᱠᱟᱱᱟ᱾ ᱩᱱᱤ ᱫᱤᱫᱤᱧ ᱮᱜᱮᱨᱮ ᱠᱟᱱᱟ, ᱡᱟ ᱜᱮᱫ ᱠᱤᱫᱤᱧᱟᱭ ᱥᱮ ᱯᱳᱭᱞᱳ ᱨᱮᱜᱮ ᱚᱲᱟᱜ ᱥᱩᱨ ᱠᱷᱚᱱᱟᱜ ᱜᱮᱫ ᱫᱚ ᱵᱟᱝ, ᱡᱚᱢ ᱠᱚ ᱠᱟᱱᱟ᱾ ᱦᱮᱸ, ᱡᱚᱢ ᱠᱤᱫᱤᱧᱟᱭ᱾ ᱚᱲᱟᱜ ᱥᱩᱨ ᱠᱷᱚᱱᱟᱜ ᱡᱚᱢ ᱠᱤᱫᱤᱧᱟ᱾ ᱩᱱᱟᱹᱜ ᱴᱟ ᱥᱟᱨᱛᱷᱚᱯᱚᱨ ᱪᱤᱠᱟᱹ ᱛᱮᱠᱚ ᱦᱩᱭᱩᱜᱼᱟ? ᱫᱟᱹᱲ ᱠᱮᱫᱟᱭ᱾ ᱠᱚᱱᱤᱠᱟ ᱜᱮ ᱱᱟ ᱤᱭᱟᱹ ᱦᱟᱸᱜ, ᱨᱟᱡᱟ ᱦᱟᱸᱜ᱾ ᱤᱱᱟᱹ ᱯᱚᱨᱮ ᱜᱩᱴᱤ ᱨᱮ ᱞᱟᱭᱤᱱ ᱫᱚ ᱱᱟ᱾ ᱠᱷᱮᱞ ᱞᱮ ᱵᱷᱟᱜᱟᱣ ᱠᱮᱫᱟ ᱱᱤᱭᱟᱹ ᱠᱷᱟᱹᱛᱤᱨ ᱠᱤ ᱩᱱᱤ ᱡᱟᱦᱟᱸᱭ ᱠᱚᱱᱚᱠ, ᱱᱩᱭ, ᱱᱩᱭᱟᱜ, ᱪᱮᱫ ᱠᱚ ᱞᱟᱹᱭᱟ, ᱯᱷᱳᱱ ᱦᱮᱡ ᱮᱱᱟ᱾ ᱵᱟᱝᱜᱮ, ᱤᱧ ᱯᱚᱭᱥᱟ ᱵᱷᱤᱠᱟᱨᱤ ᱪᱟᱵᱟ ᱟᱠᱟᱱᱟ᱾ ᱛᱚ ᱩᱱᱤᱭᱟᱜ ᱯᱷᱳᱱ, ᱩᱱᱤᱭᱟᱜ ᱢᱤᱫᱴᱮᱱ ᱡᱤᱱᱤᱥ ᱚᱰᱟᱨ ᱠᱟᱛᱮ, ᱛᱚ ᱚᱱᱟ ᱦᱚᱛᱮᱡ ᱛᱮ ᱩᱱᱤ, ᱢᱟᱱᱮ, ᱚᱱᱟ ᱯᱟᱨᱥᱮᱞ ᱦᱮᱡ ᱠᱟᱱ ᱛᱟᱭᱟ, ᱚᱱᱟ ᱦᱚᱛᱮᱡ ᱟᱹᱜᱩᱭ ᱪᱟᱞᱟᱣ ᱮᱱᱟ, ᱯᱷᱳᱱ ᱫᱚ ᱤᱫᱤᱭᱟᱭ᱾ ᱛᱚ ᱚᱱᱟ ᱦᱚᱛᱮᱡ ᱛᱮ ᱠᱷᱮᱞ ᱞᱮ ᱵᱷᱟᱸᱜᱚᱲ ᱠᱮᱫᱟᱞᱮ᱾ ᱡᱤᱨᱤ ᱦᱤᱨᱤ ᱫᱚ ᱥᱮᱭ ᱢᱤᱫᱴᱟᱝ ᱚᱵᱚᱥᱛᱷᱟ᱾ ᱡᱤᱨᱤ ᱦᱤᱨᱤ ᱢᱚᱪᱟ ᱠᱷᱚᱱᱟᱜ ᱜᱮ ᱟᱸᱡᱚᱢ ᱯᱮ ᱩᱱᱤᱭᱟᱜ ᱵᱚᱠᱛᱚᱵᱵᱚ, ᱩᱱᱤ ᱪᱮᱫ ᱱᱚᱣᱟ ᱠᱷᱮᱞ ᱨᱮ ᱪᱮᱫᱠᱟᱭ ᱨᱟᱹᱥᱠᱟᱹ ᱧᱟᱢ ᱠᱮᱫᱟ, ᱚᱱᱟᱜᱮ ᱟᱸᱡᱚᱢ ᱯᱮ᱾ ᱢᱟ ᱡᱤᱨᱤ᱾ ᱵᱚᱞᱚ᱾ ᱟᱭᱢᱟᱭ ᱨᱟᱹᱥᱠᱟᱹ ᱠᱮᱫᱟ᱾ ᱞᱮᱞᱩ ᱠᱟᱹᱱᱟᱹᱧ ᱛᱤᱦᱤᱧ ᱫᱚ᱾ ᱫᱤᱱ ᱢᱚᱡᱽ ᱵᱟᱝ ᱪᱟᱞᱟᱜ ᱠᱟᱱ ᱛᱤᱧᱟᱹ ᱛᱟᱦᱞᱮ᱾ ᱦᱮᱸ, ᱚᱠᱚᱭᱟᱜ ᱢᱮᱫᱦᱟ ᱧᱮᱞ ᱠᱟᱛᱮᱢ ᱩᱰᱩᱠᱟ? ᱯᱷᱟᱨᱥᱴ ᱚᱠᱚᱭᱟᱜ ᱢᱮᱫᱦᱟᱢ ᱧᱮᱞ ᱠᱟᱫ ᱛᱟᱦᱮᱸᱫ? ᱚᱠᱚᱭᱟᱜ ᱢᱮᱫᱦᱟ ᱫᱚ ᱵᱟᱝ, ᱚᱱᱮ ᱚᱸᱰᱮ ᱦᱟᱹᱨᱩᱵ ᱤᱧ ᱧᱮᱞ ᱠᱮᱫᱟ, ᱵᱟᱲᱟᱭᱟᱢ? ᱚᱱᱟᱛᱮ᱾ ᱦᱟᱹᱲᱩ, ᱦᱟᱹᱲᱩ, ᱦᱚᱱᱩᱢᱟᱱ᱾ ᱰᱤᱯᱟᱨᱴᱢᱮᱱᱴ ᱵᱚᱞᱚ ᱥᱟᱶᱛᱮ᱾ ᱟᱢ ᱢᱟᱛᱚ ᱟᱨᱚᱢ ᱞᱮᱵᱮᱫ ᱮᱫ᱾ ᱚᱱᱟ ᱡᱚᱱᱱᱚ ᱨᱮᱸᱜᱮᱡ ᱠᱟᱫᱤᱧᱟ᱾ ᱱᱤᱛᱚᱜ ᱫᱚ ᱢᱮᱫᱦᱟ ᱢᱚᱡᱽ ᱵᱟᱝ ᱧᱮᱞᱚᱜ ᱛᱤᱧᱟᱹ, ᱨᱚᱦᱚᱲ ᱪᱟᱵᱟ᱾ ᱪᱤᱠᱟᱹᱭᱟᱢ? ᱮᱭ, ᱠᱟᱢ, ᱠᱟᱢ, MA second year? ᱩᱱᱤ ᱯᱷᱟᱨᱥᱴ ᱜᱟᱨᱞ ᱠᱟᱱ ᱛᱟᱵᱚᱱᱟ᱾ ᱥᱮᱠᱮᱱᱰ ᱠᱚ ᱠᱞᱟᱥᱚᱜ ᱠᱟᱱᱟ᱾ ᱢᱟ, ᱟᱢ ᱯᱷᱟᱨᱥᱴ ᱟᱨᱢᱤ᱾ ᱞᱟᱹᱭ ᱢᱮ ᱡᱟᱦᱟᱱᱟᱜ ᱟᱢᱟᱜ ᱠᱷᱮᱞ ᱵᱟᱠᱷᱨᱟ᱾ ᱟᱨᱢᱤ? ᱫᱩᱲᱩᱵ ᱢᱮ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱯᱟᱨᱯᱮᱞ ᱠᱟᱞᱟᱨ ᱤᱧ ᱧᱟᱢ ᱠᱟᱱᱟ᱾ ᱟᱨᱢᱤ? ᱟᱨᱢᱤ᱾ ᱫᱩᱲᱩᱵ ᱡᱩᱛᱩᱜ ᱢᱮ ᱟᱨ ᱢᱟ ᱞᱟᱹᱭ ᱢᱮ ᱟᱢᱟᱜ ᱛᱮᱦᱮᱧᱟᱜ ᱠᱷᱮᱞ ᱨᱮᱱᱟᱜ ᱤᱭᱟᱹ᱾ ᱟᱹᱰᱤ ᱱᱟᱯᱟᱭᱤᱧ ᱵᱩᱡᱷᱟᱹᱣ ᱠᱮᱜᱼᱟ᱾ ᱱᱚᱛᱮ ᱠᱚᱭᱚᱜ ᱠᱟᱛᱮ ᱞᱟᱹᱭ ᱢᱮ᱾ ᱤᱧ ᱫᱚ ᱵᱟᱹᱧ ᱠᱚᱭᱚᱜ ᱫᱟᱲᱮᱭᱟᱜᱼᱟ᱾ ᱮᱭ, ᱩᱱᱤ ᱫᱚ ᱫᱤᱫᱤ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱵᱟᱢ ᱦᱤᱡᱩᱜᱼᱟ ᱢᱟᱱᱮ ᱪᱮᱫ? ᱜᱮᱫ ᱜᱮᱫ ᱛᱮᱢ ᱛᱷᱟᱠᱟ ᱪᱟᱵᱟ ᱠᱤᱫᱤᱧᱟ, ᱵᱟᱢ ᱦᱤᱡᱩᱜᱼᱟ᱾ ᱛᱷᱟᱯᱟ ᱵᱟᱢ ᱧᱟᱢ ᱠᱟᱫᱟ ᱛᱚ᱾ ᱪᱮᱫ ᱤᱧ ᱞᱟᱹᱭᱟ? ᱳᱭ ᱛᱚᱨᱟ, ᱩᱱᱤ ᱫᱚ ᱫᱤᱫᱤ, ᱢᱟ ᱞᱟᱹᱭ ᱢᱮ ᱢᱤᱫᱴᱟᱝ᱾ ᱤᱧ ᱫᱚ ᱫᱚᱢᱮ ᱞᱟᱝᱛᱤᱛᱤ ᱛᱤᱧ ᱜᱮᱫᱮ ᱠᱟᱱ ᱛᱟᱦᱮᱱᱟ, ᱫᱚᱢᱮ ᱨᱟᱹᱜᱤᱜ ᱠᱟᱱᱟ᱾ ᱩᱱᱟᱹᱜ ᱜᱮᱫ ᱠᱟᱫᱤᱧᱟ, ᱡᱚᱢ ᱠᱟᱫᱤᱧᱟᱭ ᱤᱧ, ᱤᱧ ᱱᱤᱛᱚᱜ ᱡᱚᱢ ᱦᱚᱪᱚᱧ ᱦᱩᱭᱩᱜᱼᱟ᱾ ᱥᱮᱢᱚᱞᱤᱭᱟ ᱞᱟᱹᱭ ᱯᱮᱭᱟ᱾ ᱥᱮᱢᱚᱞᱤ ᱪᱮᱫ ᱦᱚᱸ ᱵᱟᱭ ᱞᱟᱹᱭᱟ᱾ ᱩᱱᱤ ᱫᱚ ᱯᱩᱨᱟᱹ, ᱩᱱᱤ ᱥᱮ ᱢᱳᱵᱟᱭᱤᱞ ᱟᱹᱪᱩᱨ ᱠᱟᱛᱮ ᱠᱷᱟᱹᱞᱤ ᱤᱭᱟᱹ ᱞᱟᱡᱟᱜ ᱟᱭ ᱯᱷᱳᱱ᱾ ᱛᱚ ᱴᱷᱤᱠ ᱜᱮᱭᱟ, ᱟᱹᱞᱤᱧ ᱫᱚ ᱯᱚᱭᱥᱟ ᱛᱩᱞᱟᱹᱣ ᱞᱤᱧ ᱪᱟᱞᱟᱣ ᱞᱮᱱ ᱜᱮ, ᱢᱟᱱᱮ ᱵᱟᱹᱞᱤᱧ ᱵᱟᱲᱟᱭᱟ ᱪᱟᱞᱟᱜ ᱟᱹᱞᱤᱧ ᱥᱮ ᱵᱟᱝ, ᱛᱚ ᱫᱮᱠᱷᱤ ᱪᱟᱞᱟᱜ ᱦᱩᱭᱩᱜ ᱠᱷᱟᱱ ᱫᱚ᱾ ᱛᱚ ᱱᱤᱭᱟᱹ ᱵᱮᱲᱟ ᱫᱚ ᱱᱤᱝᱠᱟᱹ ᱜᱮ᱾ ᱱᱤᱛᱚᱜ ᱫᱚ ᱠᱞᱟᱥ ᱫᱚ ᱵᱟᱝ ᱦᱩᱭ ᱞᱮᱱ ᱛᱟᱞᱮᱭᱟ, ᱟᱨ ᱚᱱᱟ ᱮᱠᱪᱩᱭᱮᱞᱤ ᱯᱷᱟᱨᱥᱴ ᱤᱭᱟᱨ ᱠᱚ ᱠᱟᱣᱩᱱᱥᱤᱞᱤᱝ ᱪᱟᱞᱟᱜ ᱠᱟᱱᱟ, ᱛᱚ ᱚᱱᱟᱛᱮ ᱟᱞᱮᱭᱟᱜ ᱠᱞᱟᱥ ᱫᱚ ᱵᱟᱝ ᱦᱩᱭ ᱞᱮᱱᱟ ᱛᱮᱦᱮᱧ ᱫᱚ᱾ ᱚᱱᱟ ᱦᱚᱛᱮᱡ ᱛᱮ ᱟᱞᱮ ᱫᱚ ᱡᱚᱛᱚ ᱨᱩᱢ ᱞᱮ ᱦᱤᱡᱩᱜ ᱠᱟᱱᱟᱞᱮ, ᱟᱨ ᱟᱹᱞᱤᱧ ᱫᱚ ᱮᱠᱟᱞᱛᱮ ᱡᱚᱢ ᱠᱟᱛᱮ ᱜᱮ ᱨᱩᱢ ᱞᱤᱧ ᱪᱟᱞᱟᱜ ᱟᱹᱞᱤᱧ᱾ ᱡᱟᱦᱟᱸ ᱨᱮ ᱯᱨᱚᱛᱤᱫᱤᱱ ᱞᱤᱧ ᱡᱚᱢᱟ, ᱱᱚᱜᱼᱚᱭ ᱨᱚᱛᱚᱱᱯᱚᱞᱞᱤ, ᱚᱱᱛᱮ ᱨᱮᱜᱮ ᱛᱮᱦᱮᱧ ᱚᱸᱰᱮ ᱜᱮᱞᱤᱧ ᱡᱚᱢᱟᱞᱤᱧ᱾ ᱡᱚᱢ ᱠᱟᱛᱮ ᱟᱫᱚ ᱮᱠᱟᱞᱛᱮ ᱨᱩᱢ ᱞᱤᱧ ᱪᱟᱞᱟᱜᱼᱟ᱾ ᱛᱚ ᱴᱷᱤᱠ ᱜᱮᱭᱟ, ᱪᱚᱞᱚ ᱵᱷᱤᱰᱤᱭᱳ ᱠᱚᱱᱴᱤᱱᱤᱭᱩ ᱨᱮ ᱛᱟᱦᱮᱱ ᱯᱮ᱾ ᱛᱚ ᱯᱷᱟᱭᱱᱟᱞᱤ ᱨᱩᱢ ᱦᱮᱡ ᱦᱩᱭ ᱠᱟᱱᱟ, ᱟᱨ ᱱᱤᱛᱚᱜ ᱫᱚ ᱟᱫᱚ ᱠᱟᱹᱴᱤᱡ ᱨᱮᱥᱴ ᱦᱟᱛᱟᱣ ᱦᱩᱭᱩᱜ ᱛᱟᱭᱟ, ᱡᱮᱦᱮᱛᱩ ᱛᱮᱦᱮᱧ ᱫᱚ ᱮᱰᱩᱠᱮᱥᱚᱱ ᱠᱞᱟᱥ ᱦᱚᱸ ᱵᱟᱹᱱᱩᱜ ᱛᱟᱞᱮᱭᱟ, ᱪᱷᱩᱴᱤ ᱜᱮᱭᱟ, ᱜᱟᱯᱟ ᱮᱠᱡᱟᱢ ᱢᱮᱱᱟᱜ ᱛᱟᱠᱚᱣᱟ, ᱚᱱᱟ ᱦᱚᱛᱮᱡ ᱛᱮ᱾ ᱟᱨ ᱱᱤᱛᱚᱜ ᱠᱟᱹᱢᱤ ᱵᱚᱞᱛᱮ ᱴᱟᱠᱟ ᱛᱩᱞᱟᱹᱣ ᱚᱢᱤᱛᱟᱭ ᱪᱟᱞᱟᱜᱼᱟᱭ ᱦᱟᱸᱜ, ᱛᱚ ᱤᱱᱟᱹᱜᱮ ᱦᱟᱸᱜ ᱵᱤᱠᱮᱞ ᱥᱮᱫ ᱪᱟᱞᱟᱜ ᱦᱩᱭᱩᱜᱼᱟ᱾ ᱚᱱᱟ ᱫᱚ ᱤᱧ ᱪᱤᱱᱛᱟᱹᱭᱮᱫᱟ ᱡᱮ ᱴᱟᱠᱟ ᱛᱩᱞᱟᱹᱣᱟᱹᱧ ᱤᱧ ᱦᱚᱸ, ᱛᱚ ᱫᱮᱠᱷᱟ ᱡᱟᱠ ᱛᱩᱞᱟᱹᱣ ᱦᱩᱭᱩᱜ ᱠᱟᱱ ᱛᱤᱧᱟᱹ ᱥᱮ ᱵᱟᱝ, ᱮᱠᱴᱩ ᱯᱨᱚᱵᱞᱮᱢ ᱜᱮᱛᱤᱧᱟ ᱤᱧᱟᱹᱜ, ᱢᱟᱱᱮ ᱛᱩᱞᱟᱹᱣ ᱵᱟᱝ ᱦᱩᱭᱩᱜ ᱜᱮᱛᱤᱧᱟ ᱢᱟᱡᱷᱮ ᱢᱚᱫᱽᱫᱷᱮ᱾ ᱛᱚ ᱴᱷᱤᱠ ᱜᱮᱭᱟ, ᱱᱤᱭᱟᱹ ᱵᱮᱲᱟ ᱫᱚ ᱱᱤᱝᱠᱟᱹ ᱜᱮ, ᱨᱮᱥᱴ ᱦᱟᱛᱟᱣ ᱦᱩᱭ ᱞᱮᱱ ᱜᱮ, ᱮᱠᱫᱚᱢ ᱴᱟᱠᱟ ᱛᱩᱞᱟᱹᱣ ᱡᱚᱠᱷᱚᱡ ᱧᱟᱯᱟᱢ ᱦᱩᱭᱩᱜᱼᱟ᱾ ᱜᱩᱰ ᱢᱚᱨᱱᱤᱝ᱾ ᱜᱩᱰ ᱢᱚᱨᱱᱤᱝ ᱫᱚ ᱵᱟᱝᱟ, ᱱᱤᱛᱚᱜ ᱫᱚ ᱦᱩᱭᱩᱜ ᱠᱟᱱᱟ ᱜᱩᱰ ᱤᱵᱷᱤᱱᱤᱝ᱾ ᱟᱨ ᱤᱧ ᱟᱨ ᱨᱚᱢᱤᱛᱟ ᱫᱚ ᱱᱤᱛᱚᱜ ᱫᱚ ᱵᱟᱡᱟᱨ ᱥᱮᱫ ᱞᱤᱧ ᱪᱟᱞᱟᱜ ᱞᱟᱹᱜᱤᱫ ᱞᱤᱧ᱾ ᱤᱧ ᱫᱚ ᱡᱤᱱᱤᱥ ᱠᱚ ᱵᱟᱹᱧ ᱦᱟᱛᱟᱣ ᱠᱟᱫᱟ, ᱛᱚ ᱚᱱᱟ ᱠᱚ ᱦᱟᱛᱟᱣ ᱜᱮ ᱤᱧᱤᱧ ᱦᱟᱛᱟᱣᱟ, ᱟᱡ ᱦᱚᱸ ᱯᱚᱭᱥᱟ ᱛᱩᱞᱟᱹᱣᱟᱭ᱾ ᱛᱚ ᱚᱱᱟ ᱠᱚ ᱞᱟᱹᱜᱤᱫ ᱜᱮ ᱱᱤᱛᱚᱜ ᱫᱚ ᱪᱟᱞᱟᱜ ᱞᱟᱹᱜᱤᱫ ᱞᱤᱧ ᱵᱟᱡᱟᱨ, ᱟᱨ ᱪᱮᱫ ᱦᱚᱸ ᱵᱟᱹᱧ ᱤᱫᱤᱭᱮᱫᱟ᱾ ᱟᱨ ᱤᱫᱤ ᱫᱚ ᱵᱮᱜᱽ, ᱢᱤᱫᱴᱮᱱ ᱪᱷᱳᱴᱳ ᱵᱮᱜᱽ ᱠᱚ ᱤᱫᱤᱧ ᱞᱟᱹᱭᱮᱫ ᱛᱟᱦᱮᱸᱫ, ᱵᱟᱹᱧ ᱤᱫᱤᱭᱟ᱾ ᱪᱮᱫ ᱚᱱᱠᱟ ᱫᱚ ᱪᱮᱫ ᱦᱚᱸ ᱵᱟᱹᱧ ᱦᱟᱛᱟᱣᱟ ᱦᱟᱸᱜ, ᱯᱞᱟᱥᱴᱤᱠ ᱠᱚ ᱤᱢᱟᱹᱧᱟ ᱠᱚ, ᱯᱞᱟᱥᱴᱤᱠ ᱤᱧ ᱦᱟᱛᱟᱣᱟ᱾ ᱛᱚ ᱴᱷᱤᱠ ᱜᱮᱭᱟ, ᱛᱟᱦᱚᱞᱮ ᱪᱚᱞᱚ ᱪᱟᱞᱟᱣ ᱦᱩᱭ ᱞᱮᱱ ᱜᱮ, ᱪᱮᱫ ᱠᱚᱞᱤᱧ ᱦᱟᱛᱟᱣ ᱮᱫᱟ ᱧᱮᱞ ᱯᱮ᱾ ᱚᱸᱰᱮ ᱴᱟᱠᱟ ᱛᱩᱞᱟᱹᱣ ᱞᱤᱧ ᱦᱮᱡ ᱟᱠᱟᱱᱟᱞᱤᱧ᱾ ᱟᱨ ᱩᱱᱤ ᱫᱚ ᱜᱮᱸᱫᱟᱜ ᱟᱹᱜᱩ ᱠᱤᱫᱤᱧᱟᱭ᱾ ᱟᱨ ᱱᱚᱜᱼᱚᱭ ᱚᱸᱰᱮ ᱤᱧ ᱫᱚ ᱴᱟᱠᱟᱧ ᱛᱩᱞᱟᱹᱣ ᱜᱮᱭᱟ, ᱚᱢᱤᱛᱟ ᱫᱚ ᱢᱤᱫᱴᱟᱝ ᱥᱟᱠᱷᱟ ᱢᱮᱱᱟᱜᱼᱟ, ᱚᱸᱰᱮᱭ ᱛᱩᱞᱟᱹᱣ ᱜᱮᱭᱟ, ᱠᱤᱱᱛᱩ ᱱᱤᱛᱚᱜ ᱢᱟ ᱧᱩᱛ ᱠᱟᱱᱟ ᱵᱟᱝ, ᱱᱤᱛᱚᱜ ᱚᱱᱟ ᱦᱚᱛᱮᱡ ᱛᱮ ᱚᱸᱰᱮ ᱫᱚ ᱵᱟᱝ ᱜᱟᱱᱚᱜᱼᱟ᱾ ᱚᱱᱟ ᱦᱚᱛᱮᱡ ᱛᱮ ᱱᱚᱸᱰᱮ ᱜᱮᱞᱤᱧ ᱴᱟᱠᱟ ᱞᱤᱧ ᱛᱩᱞᱟᱹᱣᱟ ᱵᱟᱱᱟ ᱦᱚᱲᱟᱜ᱾ ᱛᱚ ᱚᱢᱤᱛᱟ ᱫᱚ ᱫᱮᱠᱷᱤ ᱜᱟᱱᱚᱜ ᱠᱟᱱ ᱛᱟᱭᱟ ᱥᱮ ᱵᱟᱝ, ᱵᱟᱹᱧ ᱞᱟᱹᱭ ᱫᱟᱲᱮᱭᱟᱜ ᱠᱟᱱᱟ᱾ ᱤᱧᱟᱹᱜ ᱫᱚ ᱧᱮᱞ ᱦᱩᱭ ᱞᱮᱱ ᱜᱮ ᱦᱩᱭᱩᱜᱼᱟ ᱥᱮ ᱵᱟᱝ ᱴᱟᱠᱟ ᱛᱩᱞᱟᱹᱣ᱾ ᱟᱨ ᱫᱮᱠᱷᱤ ᱛᱩᱞᱟᱹᱣ ᱦᱩᱭ ᱞᱮᱱ ᱜᱮ ᱛᱟᱦᱚᱞᱮ᱾ ᱛᱚ ᱜᱟᱛᱮ ᱠᱚ, ᱱᱤᱛᱚᱜ ᱫᱚ ᱟᱹᱞᱤᱧ ᱫᱚ ᱴᱟᱠᱟ ᱛᱩᱞᱟᱹᱣ ᱦᱩᱭ ᱠᱟᱱ ᱛᱟᱹᱞᱤᱧᱟ ᱟᱨ ᱚᱢᱤᱛᱟ ᱴᱟᱠᱟᱭ ᱛᱩᱞᱟᱹᱣ ᱠᱮᱫᱟ᱾ ᱤᱧ ᱫᱚ ᱵᱟᱹᱧ ᱛᱩᱞᱟᱹᱣ ᱞᱮᱫᱟ, ᱠᱟᱨᱚᱱ ᱤᱧ ᱫᱚ ᱮᱠᱷᱚᱱᱳ ᱫᱤᱫᱤ ᱴᱟᱠᱟ ᱵᱟᱭ ᱠᱳᱞ, ᱫᱤᱫᱤ ᱮᱠᱷᱚᱱᱳ ᱴᱟᱠᱟ ᱟᱹᱣᱨᱤ ᱠᱳᱞ ᱟᱹᱧᱟᱭ, ᱛᱚ ᱚᱱᱟ ᱦᱚᱛᱮᱡ ᱛᱮ ᱤᱧ ᱫᱚ ᱪᱮᱫ ᱤᱧ ᱞᱟᱹᱭᱟ, ᱪᱟᱞᱟᱝ ᱟᱬᱜᱚᱱ ᱠᱟᱱᱟ᱾ ᱛᱚ ᱟᱫᱚ ᱠᱚ, ᱱᱤᱛᱚᱜ ᱫᱚ ᱟᱹᱞᱤᱧ ᱫᱚ ᱴᱟᱠᱟ ᱞᱤᱧ ᱛᱩᱞᱟᱹᱣ ᱠᱮᱫᱟ, ᱢᱟᱱᱮ ᱤᱧ ᱫᱚ ᱵᱟᱝᱟ, ᱥᱩᱫᱷᱩ ᱫᱤᱫᱤ ᱛᱩᱞᱟᱹᱣ, ᱫᱤᱭᱮ ᱚᱢᱤᱛᱟ ᱛᱩᱞᱟᱹᱣ ᱠᱮᱫᱟ, ᱤᱧ ᱫᱚ ᱮᱢᱱᱤ ᱜᱚᱲᱚᱧ ᱦᱮᱡ ᱟᱠᱟᱱ ᱛᱟᱦᱮᱸ ᱤᱧ᱾ ᱟᱨ ᱱᱤᱛᱚᱜ ᱫᱚ ᱡᱟᱢᱵᱚᱱᱤ ᱨᱮ ᱢᱮᱱᱟᱜ ᱞᱮᱭᱟ, ᱡᱟᱢᱵᱚᱱᱤ ᱵᱟᱥ ᱥᱴᱮᱱᱰ ᱚᱱᱛᱮ ᱞᱤᱧ ᱦᱮᱡ ᱟᱠᱟᱱᱟ᱾ ᱛᱚ ᱫᱤᱫᱤ ᱜᱮ ᱦᱟᱸᱜ ᱤᱧ ᱡᱤᱱᱤᱥ ᱠᱚᱧ ᱦᱟᱛᱟᱣᱟ, ᱛᱚ ᱫᱤᱫᱤ ᱜᱮ ᱚᱸᱰᱮ ᱠᱷᱚᱱ ᱜᱮ ᱯᱮᱢᱮᱱᱴ ᱠᱟᱛᱤᱧᱟᱭ ᱦᱟᱸᱜ, ᱯᱮᱢᱮᱱᱴᱟᱭ᱾ ᱛᱚ ᱚᱱᱟ ᱦᱚᱛᱮᱡ ᱛᱮ ᱟᱨ ᱪᱮᱫ ᱠᱚ ᱞᱟᱹᱭᱟ, ᱪᱮᱫ ᱟᱫᱚ ᱚᱠᱚᱭ ᱠᱟᱱᱟᱭ? ᱵᱟᱥᱤᱧ ᱵᱚᱛᱚᱨ ᱞᱮᱱᱟ᱾ ᱛᱚ ᱴᱷᱤᱠ ᱜᱮᱭᱟ, ᱛᱟᱦᱚᱞᱮ ᱪᱚᱞᱚ, ᱱᱤᱛᱚᱜ ᱫᱚ ᱟᱫᱚᱞᱤᱧ ᱪᱟᱞᱟᱣ ᱞᱮᱱ ᱜᱮᱞᱤᱧ ᱚᱲᱟᱜ, ᱪᱮᱫ ᱠᱚ ᱞᱟᱹᱭᱟ, ᱫᱚᱠᱟᱱ ᱥᱮᱫ, ᱫᱮᱠᱷᱤ ᱪᱮᱫ ᱠᱚᱧ ᱦᱟᱛᱟᱣ ᱫᱟ, ᱪᱟᱵᱟ ᱟᱠᱟᱱ ᱛᱤᱧᱟᱹ ᱛᱚ᱾ ᱛᱚ ᱴᱷᱤᱠ ᱜᱮᱭᱟ ᱛᱟᱦᱚᱞᱮ᱾ ᱱᱚᱰᱮ ᱵᱚᱞᱚ ᱟᱠᱟᱱᱟ, ᱱᱚᱰᱮ ᱵᱚᱞᱚ ᱠᱟᱛᱮ ᱤᱧ ᱪᱮᱫ ᱠᱚ ᱞᱟᱹᱭᱟ, ᱚᱱᱟ ᱠᱨᱤᱢ ᱠᱚ, ᱞᱤᱯ ᱵᱟᱢ ᱠᱚ, ᱦᱟᱱᱟ ᱱᱤᱭᱟᱹ ᱠᱚ ᱦᱟᱸᱜ, ᱦᱟᱱᱟ ᱱᱤᱭᱟᱹ ᱠᱚ ᱜᱟᱰᱟ ᱠᱚ ᱵᱟᱡᱽ ᱵᱟᱹᱱᱩᱜ ᱛᱤᱧᱟᱹ, ᱚᱱᱟ ᱠᱚᱧ ᱦᱟᱛᱟᱣ ᱞᱟᱹᱜᱤᱫ᱾ ᱟᱨ ᱱᱚᱰᱮ ᱮᱛᱚ ᱪᱮᱦᱨᱟ ᱪᱮᱦᱨᱟ ᱢᱟᱱᱮ ᱡᱤᱱᱤᱥ ᱧᱮᱞᱚᱜ ᱠᱟᱱ ᱛᱟᱦᱮᱸ ᱥᱟᱨ ᱵᱤᱥᱮᱥ ᱠᱚᱨᱮ ᱞᱟᱭᱤᱴ ᱢᱟᱨᱥᱟᱞ ᱨᱮ, ᱟᱹᱰᱤ ᱪᱮᱦᱨᱟ ᱪᱮᱦᱨᱟ, ᱢᱟᱱᱮ ᱡᱚᱛᱚ ᱜᱟᱹᱰᱤ ᱫᱚ ᱟᱹᱰᱤ ᱪᱚᱨᱚᱠ ᱧᱮᱞᱚᱜ ᱠᱟᱱ ᱛᱟᱦᱮᱸᱫ᱾ ᱟᱨ ᱩᱱᱠᱩ ᱩᱱᱨᱮ ᱩᱱᱤ ᱢᱤᱫᱴᱮᱱ ᱟᱭᱳ ᱦᱚᱲ ᱢᱤᱫᱴᱮᱱ ᱢᱟᱱᱮ ᱞᱩᱛᱩᱨ ᱨᱮᱱᱟᱜ ᱧᱮᱞ ᱠᱮᱫᱟ, ᱟᱹᱰᱤ ᱢᱟᱨᱟᱝ ᱢᱟᱨᱟᱝ ᱞᱩᱛᱩᱨ ᱨᱮᱱᱟᱜ, ᱚᱱᱟ ᱠᱚ ᱞᱩᱛᱩᱨ ᱨᱮᱱᱟᱜ ᱧᱮᱞ ᱛᱮᱜᱮ ᱢᱟᱱᱮ ᱪᱮᱫ ᱠᱚ ᱞᱟᱹᱭᱟ, ᱞᱩᱛᱩᱨ ᱜᱮ ᱦᱟᱢᱟᱞ ᱜᱮᱢ ᱟᱹᱭᱠᱟᱹᱣᱟ ᱧᱮᱞ ᱛᱮᱜᱮ ᱮᱠᱫᱚᱢ᱾ ᱠᱟᱹᱴᱤᱡ ᱠᱟᱹᱴᱤᱡᱟᱜ ᱫᱚ ᱵᱟᱹᱱᱩᱜᱼᱟ, ᱢᱟᱱᱮ ᱵᱟᱭ ᱧᱮᱞ ᱮᱫᱟ, ᱟᱹᱰᱤ ᱞᱟᱹᱴᱩ ᱞᱟᱹᱴᱩᱣᱟᱜ ᱧᱮᱞ ᱮᱫᱟ᱾ ᱞᱩᱛᱩᱨ ᱞᱩᱛᱩᱨ ᱟᱞᱟᱝᱟᱜ ᱫᱚ ᱡᱟᱭᱜᱟ ᱜᱮ ᱵᱟᱝ ᱛᱟᱞᱟᱝᱟ᱾ ᱛᱚ ᱚᱱᱟ ᱠᱚᱧ ᱦᱟᱛᱟᱣ ᱠᱮᱫᱟ᱾ ᱱᱚᱣᱟ ᱠᱚᱛᱮ ᱜᱮ ᱟᱹᱰᱤ ᱜᱮ 200 ᱚᱱᱠᱟ ᱵᱤᱞ ᱦᱩᱭᱱᱟ᱾ ᱪᱮᱫ ᱠᱚ ᱞᱟᱹᱭᱟ, ᱡᱷᱟᱢᱮᱞᱟ ᱜᱮ ᱟᱹᱭᱠᱟᱹᱣᱟ᱾ ᱟᱨ ᱦᱟᱛᱟᱣ ᱦᱩᱭ ᱠᱟᱛᱮ ᱤᱧ ᱯᱮᱢᱮᱱᱴ ᱮᱫ ᱛᱟᱦᱮᱸ ᱤᱧ, ᱟᱨ ᱤᱧ ᱫᱚ, ᱩᱱᱤ ᱫᱚ ᱵᱷᱤᱰᱤᱭᱳ ᱠᱚᱨᱟᱣ ᱮᱫᱟ, ᱤᱧ ᱫᱚ ᱵᱟᱹᱧ ᱵᱩᱡᱽ ᱠᱟᱫᱟ ᱛᱟᱦᱮᱸ᱾ ᱟᱨ ᱤᱧ ᱚᱸᱰᱮ ᱯᱚᱭᱥᱟ ᱠᱚᱧ ᱮᱢᱟ ᱠᱟᱫᱮᱭᱟ, ᱟᱫᱚ ᱯᱷᱮᱨᱚᱛ ᱠᱚ ᱵᱟᱭ ᱮᱢ ᱦᱚᱫ ᱟᱹᱧ ᱠᱟᱱᱟ᱾ ᱪᱮᱫ ᱠᱚᱪᱚ ᱜᱩᱱᱟᱹ ᱵᱟᱲᱟ, ᱛᱟᱦᱞᱮ ᱛᱤᱸᱜᱩ ᱟᱠᱟᱱ ᱛᱟᱦᱮᱸ ᱤᱧ᱾ ᱟᱨ ᱱᱤᱭᱟᱹ ᱫᱚ ᱪᱮᱫᱠᱟ ᱠᱟᱨᱴᱩᱱ ᱞᱮᱠᱟ ᱧᱮᱞᱚᱜ ᱠᱟᱱᱟ ᱱᱤᱪᱷᱩ ᱜᱮ᱾ ᱯᱷᱩᱪᱠᱟ ᱞᱤᱧ ᱤᱭᱟᱹ ᱞᱟᱹᱜᱤᱫ, ᱤᱧᱟᱹᱜ ᱦᱚᱸ ᱟᱹᱜᱩ ᱛᱤᱧ ᱢᱮ᱾ ᱯᱷᱩᱪᱠᱟ ᱞᱤᱧ ᱡᱚᱢ ᱞᱟᱹᱜᱤᱫ᱾ ᱡᱷᱟᱞ᱾ ᱨᱩᱣᱟᱹ ᱵᱟᱲᱟ ᱞᱮᱱᱠᱷᱟᱱ ᱚᱱᱟ ᱠᱚ ᱠᱩᱥᱤᱭᱟᱹᱱᱤᱡ ᱥᱮ ᱵᱟᱝ? ᱨᱟᱜ ᱵᱟᱲᱟᱭᱟᱠᱚ᱾ ᱦᱮᱸ᱾ ᱡᱚᱛᱚ ᱦᱟᱛᱟᱣ ᱦᱩᱭᱮᱱ ᱛᱟᱹᱞᱤᱧᱟ᱾ ᱟᱨ ᱱᱤᱛᱚᱜ ᱫᱚ ᱦᱳᱥᱴᱮᱞ ᱞᱤᱧ ᱨᱩᱣᱟᱹᱲ ᱠᱟᱱᱟ᱾ ᱪᱮᱫ ᱠᱚ ᱞᱟᱹᱭᱟ, ᱱᱚᱰᱮ 10 ᱴᱟᱠᱟ ᱛᱮᱱᱟᱜ ᱯᱷᱩᱪᱠᱟ ᱞᱤᱧ ᱡᱚᱢ ᱠᱮᱫᱟ ᱟᱨ ᱵᱟᱨᱭᱟ ᱪᱚᱯ ᱞᱤᱧ ᱦᱟᱛᱟᱣ ᱠᱮᱫᱟ, ᱠᱟᱨᱚᱱ ᱛᱮᱦᱮᱧ ᱫᱚ ᱨᱩᱴᱤ ᱫᱚ ᱵᱟᱹᱞᱤᱧ ᱦᱟᱛᱟᱣ ᱮᱫᱟ, ᱞᱟᱹᱭ ᱫᱟᱞᱤᱧ ᱠᱷᱟᱹᱡᱟᱹᱲᱤ ᱞᱤᱧ ᱡᱚᱢᱟ ᱪᱚᱯ ᱢᱮᱥᱟ᱾ ᱟᱨ ᱡᱤᱱᱤᱥ ᱠᱚᱧ ᱥᱚᱭᱫᱟ ᱠᱤᱫᱟᱹᱧ, ᱪᱮᱫ ᱠᱚ ᱞᱟᱹᱭᱟ᱾ ᱟᱪᱪᱷᱟ, ᱱᱚᱝᱠᱟᱛᱮ ᱚᱠᱟ ᱨᱮᱞᱟᱝ ᱩᱰᱩᱠᱚᱜ ᱞᱟᱹᱭ ᱢᱮᱥᱮ? ᱟᱢᱟᱜ ᱢᱮᱥ᱾ ᱤᱧᱟᱹᱜ ᱢᱮᱥ? ᱵᱟᱹᱧ ᱫᱤᱥᱟᱹᱭᱮᱫᱟ ᱠᱤᱱᱛᱩ ᱨᱟᱥᱛᱟ᱾ ᱛᱚ ᱦᱟᱱᱮ ᱚᱱᱛᱮ ᱞᱟᱝ ᱪᱟᱞᱟᱣ ᱞᱮᱱ ᱫᱚ᱾ ᱞᱮᱸᱜᱟ ᱥᱮᱫ ᱟᱹᱪᱩᱨ ᱟᱹᱪᱩᱨ ᱛᱮ, ᱡᱚᱢ ᱥᱮᱫ ᱟᱹᱪᱩᱨ ᱟᱹᱪᱩᱨ ᱛᱮᱞᱟᱝ ᱪᱟᱞᱟᱜᱼᱟ᱾ ᱡᱚᱢ ᱥᱮᱫ ᱟᱹᱪᱩᱨ ᱟᱹᱪᱩᱨ ᱛᱮᱞᱟᱝ ᱪᱟᱞᱟᱜᱼᱟ᱾ ᱟᱨ ᱢᱤᱫᱴᱮᱱ ᱱᱟᱣᱟ ᱨᱟᱥᱛᱟ ᱞᱤᱧ ᱤᱭᱟᱹ ᱠᱟᱫᱟ ᱱᱚᱜᱼᱚᱭ᱾ ᱱᱚᱝᱠᱟ ᱫᱚ ᱢᱟᱱᱮ ᱢᱤᱫ ᱫᱷᱟᱣ ᱡᱟᱥᱴ ᱞᱤᱧ ᱪᱟᱞᱟᱣ ᱞᱮᱱᱟ᱾ ᱟᱨ ᱛᱮᱦᱮᱧ ᱞᱤᱧ ᱪᱟᱞᱟᱜ ᱠᱟᱱᱟᱞᱤᱧ᱾ ᱛᱚ ᱚᱱᱟ ᱦᱚᱛᱮᱡ ᱛᱮ ᱵᱟᱹᱞᱤᱧ, ᱢᱟᱱᱮ ᱦᱤᱲᱤᱧ ᱠᱟᱫᱟᱞᱤᱧ ᱨᱟᱥᱛᱟ᱾ ᱛᱚ ᱪᱟᱞᱟᱜ ᱠᱟᱱᱟᱞᱤᱧ ᱟᱨ ᱤᱭᱟᱹ ᱧᱩᱛ ᱜᱮ ᱧᱮᱞᱚᱜ ᱠᱟᱱᱟ᱾ ᱟᱵᱚᱣᱟᱜ ᱦᱳᱥᱴᱮᱞ ᱫᱚ ᱱᱚᱛᱮ ᱠᱟᱱ ᱜᱮᱭᱟ ᱥᱮ, ᱢᱟᱱᱮ ᱱᱚᱛᱮ ᱜᱮ? ᱜᱮᱭᱟ, ᱪᱚᱞᱚ᱾ ᱯᱷᱟᱭᱱᱟᱞᱤ᱾ ᱪᱮᱫ ᱠᱚ ᱞᱟᱹᱭᱟ, ᱟᱫ ᱟᱫ ᱛᱮᱞᱤᱧ ᱦᱤᱡᱩᱜ ᱠᱟᱱ ᱛᱟᱦᱮᱸᱫ, ᱦᱤᱲᱤᱧ ᱟᱠᱟᱫ ᱛᱟᱦᱮᱸᱫ ᱞᱤᱧ, ᱛᱚ ᱱᱤᱛᱚᱜ ᱫᱚ ᱫᱤᱥᱟᱹ ᱧᱟᱢ ᱠᱮᱫᱟᱞᱤᱧ, ᱥᱮᱴᱮᱨ ᱠᱮᱫᱟᱞᱤᱧ᱾ ᱡᱩᱛ ᱜᱮ ᱧᱮᱞᱚᱜ ᱠᱟᱱᱟ ᱯᱮ᱾ ᱪᱮᱫ ᱠᱚ ᱞᱟᱹᱭᱟ, ᱥᱮᱴᱮᱨ ᱢᱟᱱᱮ ᱦᱳᱥᱴᱮᱞ ᱞᱤᱧ ᱥᱮᱴᱮᱨᱟ, ᱠᱤᱱᱛᱩ ᱟᱹᱞᱤᱧᱟᱜ ᱪᱮᱱᱟ ᱨᱟᱥᱛᱟ ᱞᱤᱧ ᱦᱮᱡ ᱮᱱᱟ᱾ ᱮᱱᱟᱱᱟᱜ ᱫᱚ ᱵᱟᱹᱞᱤᱧ ᱵᱩᱡᱽ ᱟᱠᱟᱫ ᱛᱟᱦᱮᱸᱫ ᱛᱚ, ᱡᱮ ᱚᱠᱟ ᱱᱚᱣᱟ ᱨᱟᱥᱛᱟ ᱚᱠᱟ ᱥᱮᱫ ᱪᱟᱞᱟᱜ ᱠᱟᱱᱟ᱾ ᱱᱚᱰᱮ ᱟᱫ ᱫᱚ ᱵᱟᱝ ᱟᱫ, ᱪᱮᱫᱟᱜ ᱥᱮ ᱢᱟᱱᱮ ᱢᱤᱫᱴᱟᱝ ᱫᱤᱠ ᱤᱭᱟᱹ ᱠᱟᱛᱮ ᱡᱩᱫᱤᱢ ᱪᱟᱞᱟᱜᱼᱟ, ᱛᱟᱦᱚᱞᱮ ᱟᱫ ᱫᱚ ᱵᱟᱢ ᱟᱫᱚᱜᱼᱟ᱾ ᱢᱤᱫᱴᱟᱝ ᱢᱟᱱᱮ ᱵᱩᱡᱽ ᱠᱟᱜ ᱤᱧ ᱫᱚ ᱱᱚᱣᱟᱴᱟᱜ ᱫᱤᱠ ᱤᱧ ᱪᱟᱞᱟᱜᱼᱟ, ᱟᱫ ᱫᱚ ᱵᱟᱝ ᱟᱫ᱾ ᱴᱷᱤᱠ ᱜᱮᱭᱟ, ᱪᱚᱞᱚ, ᱮᱠᱟᱞ ᱦᱳᱥᱴᱮᱞ ᱨᱮ ᱧᱟᱯᱟᱢ ᱦᱩᱭᱩᱜᱼᱟ, ᱦᱳᱥᱴᱮᱞ ᱪᱟᱞᱟᱣ ᱠᱟᱛᱮ᱾ ᱛᱚ ᱤᱧ ᱚᱢᱤᱛᱟ, ᱟᱹᱞᱤᱧ ᱫᱚ ᱚᱲᱟᱜ ᱞᱤᱧ ᱨᱩᱣᱟᱹᱲ ᱦᱮᱡ ᱮᱱᱟᱞᱤᱧ᱾ ᱟᱨ ᱱᱤᱛᱚᱜ ᱵᱟᱡᱟᱜ ᱠᱟᱱᱟ ᱯᱨᱟᱭ 7:30, ᱢᱟᱱᱮ 7ᱴᱟ ᱱᱟᱜᱟᱫ ᱞᱤᱧ ᱦᱮᱡ ᱠᱟᱱᱟ᱾ 7ᱴᱟ ᱱᱟᱜᱟᱫ ᱦᱮᱡ ᱠᱟᱛᱮ ᱯᱷᱨᱮᱥ ᱠᱟᱱᱟᱞᱤᱧ ᱵᱟᱱᱟ ᱦᱚᱲ᱾ ᱯᱷᱨᱮᱥ ᱵᱟᱲᱟ ᱠᱟᱛᱮ ᱦᱤᱥᱟᱹᱵ ᱠᱚ ᱠᱟᱹᱴᱤᱡ ᱞᱤᱧ ᱧᱮᱞ ᱵᱟᱲᱟ ᱠᱮᱫᱟ, ᱪᱮᱫ ᱠᱚᱞᱤᱧ ᱦᱟᱛᱟᱣ ᱠᱮᱫᱟ, ᱛᱤᱱᱟᱹᱜ ᱜᱟᱱ ᱠᱷᱚᱨᱪᱟᱭᱮᱱᱟ ᱵᱟᱝ ᱠᱷᱚᱨᱪᱟᱭᱮᱱᱟ᱾ ᱟᱨ ᱟᱹᱞᱤᱧ ᱠᱤᱪᱷᱩ ᱯᱚᱭᱥᱟ ᱞᱤᱧ ᱮᱯᱮᱢ ᱪᱟᱯᱟᱞ ᱠᱟᱱ ᱛᱟᱦᱮᱸᱫ ᱟᱹᱞᱤᱧ ᱜᱮ, ᱛᱚ ᱚᱱᱟ ᱠᱚᱞᱤᱧ ᱦᱤᱥᱟᱹᱵ ᱵᱟᱲᱟ ᱠᱟᱛᱮ ᱞᱤᱧ ᱴᱷᱤᱠ ᱠᱮᱫᱟᱞᱤᱧ᱾ ᱚᱱᱟ ᱠᱚ ᱦᱩᱭᱱᱟ᱾ ᱟᱨ ᱱᱤᱛᱚᱜ ᱫᱚ ᱟᱡ ᱦᱚᱸ ᱟᱭᱟᱜ ᱨᱩᱢ ᱨᱮ, ᱤᱧ ᱦᱚᱸ ᱤᱧᱟᱹᱜ ᱨᱩᱢ ᱨᱮ᱾ ᱛᱚ ᱢᱩᱪᱟᱹᱫ ᱨᱮ ᱱᱤᱭᱟᱹᱜᱤᱧ ᱞᱟᱹᱭᱟ ᱡᱮ ᱟᱯᱮ ᱦᱚᱸ ᱡᱚᱛᱚ ᱦᱚᱲ ᱢᱚᱡᱽ ᱛᱮ ᱛᱟᱦᱮᱱ ᱯᱮ, ᱤᱧ ᱦᱚᱸ ᱢᱚᱡᱽ ᱛᱤᱧ ᱛᱟᱦᱮᱱᱟ᱾ ᱟᱨ ᱯᱨᱚᱪᱚᱱᱰᱚ ᱨᱟᱵᱟᱝ ᱠᱟᱱᱟ ᱡᱮᱦᱮᱛᱩ, ᱚᱠᱚᱭ ᱥᱮᱫ ᱪᱮᱫ ᱞᱮᱠᱟ ᱨᱟᱵᱟᱝ ᱠᱟᱱᱟ ᱚᱱᱟ ᱢᱟ ᱵᱟᱹᱧ ᱵᱟᱲᱟᱭᱟ, ᱛᱚᱵᱩᱧ ᱞᱟᱹᱭᱟ ᱡᱚᱛᱚ ᱦᱚᱲ ᱜᱮ ᱱᱤᱛᱚᱜ ᱠᱷᱚᱱᱟᱜ ᱥᱚᱛᱚᱨᱠᱚ ᱛᱟᱦᱮᱱ ᱯᱮ, ᱠᱟᱨᱚᱱ ᱤᱧ ᱫᱚ ᱴᱷᱟᱱᱰᱟ ᱞᱟᱜᱟᱣ ᱠᱟᱹᱫᱤᱧᱟ ᱠᱟᱹᱴᱤᱡ, ᱥᱩᱨᱩᱠ ᱥᱩᱨᱩᱠ ᱠᱟᱹᱱᱟᱹᱧ᱾ ᱟᱨ ᱟᱯᱮ ᱫᱚ ᱴᱷᱟᱱᱰᱟ ᱟᱞᱚᱯᱮ ᱞᱟᱜᱟᱣ ᱦᱚᱪᱚᱭᱟ᱾ ᱱᱤᱛᱚᱜ ᱠᱷᱚᱱᱟᱜ ᱚᱱᱟ ᱦᱚᱛᱮᱡ ᱛᱮ ᱥᱚᱛᱚᱨᱠᱚ ᱨᱮ ᱛᱟᱦᱮᱱ ᱯᱮ, ᱥᱳᱭᱮᱴᱟᱨ ᱠᱚ ᱦᱚᱨᱚᱜ ᱠᱟᱛᱮ ᱛᱟᱦᱮᱱ ᱯᱮ᱾ ᱤᱧ ᱛᱚ ᱥᱚᱵ ᱥᱚᱢᱚᱭ 24 ᱜᱷᱚᱱᱴᱟ ᱜᱤᱧ ᱦᱚᱨᱚᱜ ᱠᱟᱜ ᱠᱟᱱᱟ ᱱᱮᱛᱟᱨ ᱢᱟ᱾ ᱟᱨ ᱱᱚᱝᱠᱟ ᱜᱮ ᱠᱩᱥᱤᱭᱟᱹᱧ ᱯᱮ ᱡᱚᱛᱚ ᱦᱚᱲ, ᱡᱟᱦᱟᱸ ᱞᱮᱠᱟ ᱯᱮ ᱠᱩᱥᱤᱭᱟᱹᱧ ᱠᱟᱱᱟ ᱯᱮ᱾ ᱟᱨ ᱡᱟᱦᱟᱱᱟᱜ ᱵᱷᱩᱞ ᱠᱚ ᱦᱩᱭ ᱞᱮᱱ ᱛᱤᱧ ᱠᱷᱟᱱ ᱫᱚ ᱟᱯᱮ ᱨᱮᱱ ᱦᱚᱲ ᱢᱟᱱᱮ ᱵᱚᱭᱦᱟ ᱢᱚᱱᱮ ᱠᱟᱛᱮ, ᱜᱤᱫᱽᱨᱟᱹ ᱢᱚᱱᱮ ᱠᱟᱛᱮ ᱚᱱᱟ ᱢᱟᱱᱮ ᱞᱟᱹᱭ ᱯᱮ ᱡᱮ ᱱᱚᱰᱮ ᱵᱷᱩᱞ ᱦᱩᱭᱩᱜ ᱠᱟᱱ ᱛᱟᱢᱟ, ᱱᱚᱝᱠᱟ ᱫᱚ ᱟᱞᱚᱢ ᱠᱟᱹᱢᱤᱭᱟ, ᱱᱚᱝᱠᱟ ᱠᱟᱹᱢᱤ ᱢᱮ᱾ ᱡᱟᱦᱟᱱᱟᱜ ᱜᱮ ᱞᱟᱹᱭ ᱵᱷᱩᱞᱮᱫ ᱨᱮᱦᱚᱸ ᱚᱱᱟ ᱞᱟᱹᱭ ᱯᱮ ᱡᱮ ᱱᱚᱝᱠᱟ ᱫᱚ ᱵᱟᱠᱚ ᱞᱟᱹᱭ ᱠᱚ, ᱞᱟᱹᱭᱟᱹᱧ ᱯᱮ ᱚᱱᱟ᱾ ᱵᱟᱠᱷᱟᱱ ᱟᱯᱮ ᱵᱟᱯᱮ ᱞᱟᱹᱭ ᱠᱷᱟᱱ ᱪᱤᱠᱟᱹᱛᱤᱧ ᱵᱩᱡᱽ ᱛᱤᱧᱟ ᱤᱧᱟᱹᱜ ᱵᱷᱩᱞ? ᱛᱚ ᱤᱱᱟᱹᱜᱤᱧ ᱞᱟᱹᱭᱟ, ᱟᱨ ᱡᱚᱛᱚ ᱦᱚᱲ ᱱᱟᱯᱟᱭ ᱛᱮ ᱛᱟᱦᱮᱱ ᱯᱮ, ᱱᱚᱝᱠᱟ ᱜᱮ ᱠᱩᱥᱤᱭᱟᱹᱧ ᱯᱮ᱾ ᱟᱨ ᱢᱩᱪᱟᱹᱫ ᱨᱮ ᱡᱚᱦᱟᱨ ᱟᱨ ᱜᱩᱰ ᱱᱟᱭᱤᱴ, ᱴᱟᱴᱟ᱾